ᱦᱮᱸ, ᱪᱩᱢᱠᱤ ᱢᱟᱨᱰᱤ ᱵᱤᱱ ᱢᱮᱱᱮᱫᱟ? ᱦᱳᱭ, ᱟᱹᱵᱤᱱ ᱚᱠᱚᱭ? ᱟᱹᱞᱤᱧ ᱦᱟᱲᱟᱢ ᱮᱨᱮᱞ ᱞᱤᱧ ᱞᱟᱹᱭᱮᱫᱼᱟ᱾ ᱦᱟᱲᱟᱢ ᱮᱨᱮᱞ? ᱦᱚᱸ, ᱞᱟᱹᱭ ᱵᱤᱱ᱾ ᱟᱪᱪᱷᱟ, ᱠᱷᱚᱵᱚᱨ ᱫᱚ ᱱᱚᱣᱟᱴᱟᱜ ᱠᱟᱱᱟ ᱡᱮ ᱨᱤᱭᱮᱞᱤᱴᱤ ᱜᱷᱚᱴᱚᱱᱟᱴᱟᱜ ᱪᱮᱫ ᱠᱟᱱᱟ, ᱚᱱᱟ ᱠᱟᱹᱴᱤᱡ ᱵᱟᱲᱟᱭ ᱥᱟᱱᱟᱭᱮᱫ ᱛᱟᱦᱮᱸᱫ᱾ अच्छा सर, सर, हड़ाम एरेल का कॉल आया है, हम लोग ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚᱵᱚᱱ ᱜᱟᱯᱟᱞ ᱢᱟᱨᱟᱜᱼᱟ ᱟᱵᱚ ᱨᱳᱥᱴᱟᱨ ᱠᱚ, ᱡᱟᱦᱟᱸ ᱛᱤᱱᱟᱹᱜ ᱟᱵᱚ ᱥᱟᱱᱛᱟᱲ ᱨᱳᱥᱴᱟᱨ ᱠᱚ ᱢᱮᱱᱟᱜ ᱠᱚᱣᱟ, ᱩᱱᱠᱩ ᱪᱮᱛᱟᱱ ᱨᱮᱠᱚ FIR ᱟᱠᱟᱫᱟ᱾ ᱡᱟᱦᱟᱸᱭ ᱟᱵᱚᱨᱮᱱ ᱦᱟᱲᱟᱢ ᱦᱮᱨᱮᱞ ᱨᱳᱥᱴᱟᱨ ᱵᱚᱱ ᱩᱨᱩᱢ ᱠᱤᱱᱟᱹ, ᱩᱱᱠᱤᱱ ᱠᱚ FIR ᱠᱟᱜ ᱠᱤᱱᱟᱹ᱾ ᱟᱨ ᱡᱟᱦᱟᱸᱭ FIR ᱛᱤᱱᱤᱡ ᱫᱚᱭ ᱦᱩᱭᱩᱜ ᱠᱟᱱᱟ ᱰᱤᱜᱽᱜᱤ ᱢᱟᱱᱰᱤ, ᱡᱟᱦᱟᱸᱭ ᱠᱤᱪᱷᱩ ᱫᱤᱱ ᱢᱟᱲᱟᱝ ᱨᱮ ᱵᱷᱟᱭᱨᱟᱞᱚᱜ ᱠᱟᱱ ᱛᱟᱹᱠᱤᱱ ᱛᱟᱦᱮᱸᱫ ᱟᱹᱠᱤᱱᱟᱜ ᱵᱷᱤᱰᱤᱭᱳ᱾ ᱛᱚ ᱚᱱᱟ ᱠᱚ ᱵᱟᱨᱮ ᱛᱮᱵᱚᱱ ᱨᱚᱯᱚᱲᱟ ᱦᱟᱸᱜ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱠᱟᱛᱷᱟ ᱦᱩᱭᱩᱜ ᱠᱟᱱᱟ ᱱᱤᱭᱟᱹ, ᱪᱮᱫ ᱞᱮᱠᱟ ᱠᱟᱛᱮ ᱥᱚᱢᱚᱥᱥᱟ ᱠᱨᱤᱭᱮᱴ ᱟᱠᱟᱱᱟ᱾ ᱯᱳᱭᱞᱳ ᱡᱟᱦᱟᱸ ᱵᱷᱤᱰᱤᱭᱳᱭ ᱵᱮᱱᱟᱣ ᱞᱮᱫ ᱛᱟᱦᱮᱸᱫ, ᱚᱱᱟ ᱫᱚ ᱦᱩᱭᱩᱜ ᱠᱟᱱᱟ ᱰᱤᱜᱽᱜᱤ ᱢᱟᱱᱰᱤ ᱵᱮᱱᱟᱣ ᱞᱮᱫ ᱛᱟᱦᱮᱸᱫ, ᱡᱮ ᱢᱮᱱᱫᱟᱭ ᱟᱹᱰᱤ ᱫᱩᱠ ᱨᱮ ᱢᱤᱱᱟᱹᱧᱟ, ᱠᱚᱥᱴᱚ ᱨᱮ ᱢᱤᱱᱟᱹᱧᱟ, ᱟᱡᱨᱮᱱ ᱚᱰᱤᱭᱮᱱᱥ ᱠᱚ, ᱟᱡᱨᱮᱱ ᱥᱟᱯᱳᱨᱴᱟᱨ ᱦᱮᱞᱯ ᱮ ᱠᱷᱚᱡᱚᱜ ᱠᱟᱱ ᱛᱟᱦᱮᱸᱫ᱾ ᱟᱨ ᱯᱟᱞᱮᱱ ᱱᱚᱣᱟ ᱫᱚ ᱤᱧᱟᱹᱜ ᱞᱟᱭᱤᱯᱷ ᱨᱮᱭᱟᱜ ᱟᱠᱷᱨᱤ ᱵᱷᱤᱰᱤᱭᱳ ᱦᱩᱭ ᱫᱟᱲᱮᱭᱟᱜᱼᱟ᱾ ᱥᱟᱱᱟᱢ ᱠᱚᱜᱮ ᱡᱚᱦᱟᱨ᱾ ᱚᱱᱮ ᱵᱮᱱᱟᱣ ᱠᱮᱫᱟᱭ, ᱩᱱ ᱥᱚᱢᱚᱭ ᱚᱱᱟ ᱛᱮᱫᱚ ᱥᱚᱢᱚᱥᱥᱟ ᱫᱚ ᱵᱟᱝ ᱥᱤᱨᱡᱟᱹᱣ ᱠᱟᱱ ᱛᱟᱦᱮᱸᱫ᱾ ᱚᱱᱟ ᱦᱮᱞᱯ ᱮ ᱠᱷᱚᱡᱽ ᱞᱮᱱᱟ ᱟᱵᱚ ᱚᱰᱤᱭᱮᱱᱥ ᱠᱚᱴᱷᱮᱱ, ᱟᱡᱨᱮᱱ ᱚᱰᱤᱭᱮᱱᱥ ᱠᱚᱴᱷᱮᱱ, ᱢᱟᱱᱮ ᱟᱵᱚ ᱥᱟᱫᱷᱟᱨᱚᱱ ᱢᱟᱹᱱᱢᱤ ᱠᱚᱴᱷᱮᱱ ᱦᱮᱞᱯ ᱮ ᱠᱷᱚᱡᱽ ᱞᱮᱱᱟ᱾ ᱩᱱ ᱥᱚᱢᱚᱭ ᱢᱤᱫᱴᱮᱱ ᱠᱟᱛᱷᱟᱭ ᱢᱮᱱ ᱞᱮᱫ ᱛᱟᱦᱮᱸᱫ ᱡᱮ ᱯᱨᱚᱥᱟᱫᱽ ᱮ ᱴᱚᱨᱪᱟᱨ ᱠᱟᱫᱤᱧᱟ, ᱯᱨᱚᱥᱟᱫᱽ ᱮ ᱱᱟᱦᱟᱪᱟᱨ ᱠᱟᱫᱤᱧᱟ, ᱥᱮ ᱚᱱᱠᱟ ᱞᱮᱠᱟᱱᱟᱜ ᱠᱟᱛᱷᱟ ᱠᱚᱭ ᱢᱮᱱ ᱟᱠᱟᱫᱟ᱾ ᱛᱚ ᱚᱱᱟ ᱠᱷᱟᱹᱛᱤᱨ ᱡᱟᱦᱟᱸᱭ ᱯᱨᱚᱥᱟᱫᱽ ᱠᱟᱱᱟᱭ, ᱩᱱᱤ ᱟᱨᱚ ᱦᱟᱲᱟᱢ ᱦᱮᱨᱮᱞᱮ ᱯᱷᱳᱱ ᱟᱫᱮᱭᱟ᱾ ᱦᱟᱲᱟᱢ ᱦᱮᱨᱮᱞᱮ ᱯᱷᱳᱱ ᱟᱫᱮ ᱠᱷᱟᱱ ᱩᱱᱤ ᱟᱫᱚ ᱥᱟᱱᱟᱢ ᱠᱤᱪᱷᱩ ᱟᱹᱠᱤᱱᱟᱜ ᱡᱟᱦᱟᱸ ᱫᱩᱞᱟᱹᱲ ᱥᱟᱹᱜᱟᱹᱭ ᱨᱮᱱᱟᱜ ᱰᱤᱴᱮᱞᱥ ᱠᱚᱭ ᱞᱟᱹᱭ ᱟᱫᱮᱭᱟ ᱦᱟᱲᱟᱢ ᱦᱮᱨᱮᱞ᱾ ᱪᱮᱫ ᱞᱮᱠᱟ ᱟᱹᱠᱤᱱᱟᱜ ᱥᱟᱹᱜᱟᱹᱭ ᱛᱟᱦᱮᱸ ᱠᱟᱱ ᱛᱟᱹᱠᱤᱱᱟ, ᱪᱷᱚᱵᱤ ᱠᱚᱠᱤᱱ ᱛᱩᱞᱟᱹᱣ ᱠᱟᱫᱟ, ᱠᱚᱞ ᱨᱮᱠᱚᱨᱰ ᱠᱚ, ᱥᱟᱱᱟᱢ ᱠᱤᱪᱷᱩᱭ ᱠᱩᱞ ᱟᱫᱮᱭᱟ ᱦᱟᱲᱟᱢ ᱦᱮᱨᱮᱞ᱾ ᱟᱫᱚ ᱦᱟᱲᱟᱢ ᱦᱮᱨᱮᱞ ᱚᱱᱟ ᱠᱚ ᱨᱮᱠᱚᱨᱰ ᱟᱨ ᱚᱱᱟ ᱠᱚ ᱡᱟᱦᱟᱸ ᱪᱷᱚᱵᱤ ᱛᱟᱦᱮᱸ ᱠᱟᱱᱟ, ᱚᱱᱟ ᱠᱚᱭ ᱟᱯᱞᱳᱰ ᱞᱮᱜᱼᱟ ᱟᱭᱟᱜ ᱪᱮᱱᱮᱞ ᱨᱮ᱾ ᱟᱨ ᱛᱟᱦᱚᱞᱮ ᱚᱱᱟ ᱵᱷᱤᱰᱤᱭᱳ ᱵᱷᱟᱭᱨᱟᱞ ᱞᱮᱱᱟ᱾ ᱡᱟᱦᱟᱸᱭ ᱰᱤᱜᱽᱜᱤ ᱢᱟᱱᱰᱤ ᱚᱱᱟ ᱵᱷᱤᱰᱤᱭᱳ ᱦᱚᱭᱛᱳᱭ ᱧᱮᱞ ᱟᱠᱟᱫᱟ, ᱟᱫᱚᱭ ᱞᱟᱹᱭᱫᱟ ᱱᱚᱣᱟ ᱠᱚᱞ ᱨᱮᱠᱚᱨᱰ, ᱱᱚᱣᱟ ᱠᱚ ᱪᱷᱚᱵᱤ, ᱵᱟᱹᱲᱤᱡ ᱵᱟᱹᱲᱤᱡ ᱪᱷᱚᱵᱤ, ᱱᱚᱣᱟ ᱠᱚᱫᱚ ᱚᱠᱟ ᱠᱷᱚᱱᱮ ᱧᱟᱢ ᱠᱮᱫᱟ? ᱟᱫᱚ ᱛᱟᱦᱚᱞᱮ ᱡᱟᱹᱥᱛᱤ ᱜᱮ ᱵᱷᱟᱭᱨᱟᱞ ᱮᱱ ᱛᱟᱭ ᱠᱷᱟᱱ ᱫᱚ ᱩᱱᱤ ᱫᱚᱭ FIR ᱠᱮᱫᱟ ᱛᱷᱟᱱᱟ ᱨᱮ᱾ ᱞᱟᱹᱭᱫᱟᱭ ᱦᱟᱲᱟᱢ ᱦᱮᱨᱮᱞ ᱤᱧᱟᱹᱜ ᱥᱤᱠᱨᱮᱴ ᱠᱚᱞ ᱨᱮᱠᱚᱨᱰ ᱟᱨ ᱱᱚᱣᱟ ᱵᱟᱹᱲᱤᱡ ᱵᱟᱹᱲᱤᱡ ᱪᱷᱚᱵᱤ ᱠᱚᱭ ᱵᱷᱟᱭᱨᱟᱞ ᱟᱠᱟᱫ ᱛᱤᱧᱟᱹ, ᱚᱱᱠᱟ ᱞᱮᱠᱟᱱᱟᱜ ᱵᱷᱤᱰᱤᱭᱳ ᱠᱚᱭ ᱛᱮᱭᱟᱨ ᱟᱠᱟᱫᱟ᱾ ᱛᱟᱦᱚᱞᱮ ᱵᱚᱱ ᱵᱩᱡᱽ ᱫᱟᱲᱮᱭᱟᱫᱟ ᱪᱮᱫ ᱞᱮᱠᱟ ᱠᱟᱛᱮ ᱥᱚᱢᱚᱥᱥᱟ ᱥᱤᱨᱡᱟᱹᱣ ᱠᱟᱱᱟ᱾ ᱱᱚᱰᱮ ᱡᱩᱫᱤ ᱵᱚᱱ ᱧᱮᱞᱟ, ᱵᱷᱩᱞ ᱫᱚ ᱚᱠᱚᱭᱟᱜ, ᱜᱟᱹᱞᱛᱤ ᱫᱚ ᱚᱠᱚᱭᱟᱜ? ᱢᱤᱫᱴᱮᱱ ᱡᱟᱦᱟᱸ ᱡᱤᱱᱤᱥᱴᱟ ᱵᱩᱡᱽ ᱦᱩᱭᱩᱜ ᱛᱟᱵᱚᱱᱟ, ᱥᱳᱥᱟᱞ ᱢᱤᱰᱤᱭᱟ ᱨᱮ ᱡᱩᱫᱤ ᱵᱚᱱ ᱦᱤᱡᱩᱜᱼᱟ, ᱟᱹᱰᱤ ᱪᱤᱱᱛᱟᱹ ᱵᱷᱟᱵᱽᱱᱟ ᱠᱟᱛᱮ ᱦᱮᱡ ᱞᱟᱹᱠᱛᱤ ᱢᱮᱱᱟᱜᱼᱟ᱾ ᱠᱟᱨᱚᱱ ᱫᱚ ᱦᱩᱭᱩᱜ ᱠᱟᱱᱟ, ᱢᱤᱫ ᱴᱩᱠᱩᱱ ᱛᱮᱜᱮ ᱟᱹᱰᱤ ᱡᱟᱹᱥᱛᱤ ᱵᱷᱟᱭᱨᱟᱞᱚᱜᱼᱟ᱾ ᱵᱷᱟᱜᱮ ᱡᱤᱱᱤᱥ ᱫᱚ ᱵᱟᱝ ᱵᱷᱟᱭᱨᱟᱞᱚᱜᱼᱟ, ᱡᱟᱦᱟᱸ ᱵᱟᱹᱲᱤᱡ ᱡᱤᱱᱤᱥ ᱚᱱᱟᱜᱮ ᱡᱟᱹᱥᱛᱤ ᱵᱷᱟᱭᱨᱟᱞᱚᱜᱼᱟ᱾ ᱛᱟᱦᱚᱞᱮ ᱚᱱᱟ ᱠᱷᱟᱹᱛᱤᱨ ᱥᱚᱛᱚᱨᱠᱚ ᱠᱟᱛᱮ ᱥᱳᱥᱟᱞ ᱢᱤᱰᱤᱭᱟ ᱨᱮᱫᱚ ᱵᱚᱱ ᱦᱤᱡᱩᱜ ᱢᱟ᱾ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱥᱳᱥᱟᱞ ᱢᱤᱰᱤᱭᱟ ᱨᱮ ᱢᱤᱫ ᱫᱷᱟᱣ ᱡᱩᱫᱤᱢ ᱦᱤᱡᱩᱜᱼᱟ, ᱛᱟᱦᱚᱞᱮ ᱚᱱᱠᱟ ᱞᱮᱠᱟ ᱥᱟᱯᱲᱟᱣ ᱠᱟᱛᱮ ᱜᱮ ᱦᱤᱡᱩᱜ ᱦᱩᱭᱩᱜ ᱛᱟᱢᱟ᱾ ᱱᱚᱰᱮ ᱯᱳᱭᱞᱳ ᱛᱮ ᱰᱤᱜᱽᱜᱤ ᱢᱟᱱᱰᱤ ᱦᱮᱡ ᱞᱮᱱᱟᱭ ᱥᱳᱥᱟᱞ ᱢᱤᱰᱤᱭᱟ ᱨᱮ᱾ ᱱᱚᱣᱟ ᱵᱷᱤᱰᱤᱭᱳ ᱵᱮᱱᱟᱣ ᱨᱮᱭᱟᱜ ᱠᱟᱨᱚᱱ ᱫᱚ ᱦᱩᱭᱩᱜ ᱠᱟᱱᱟ ᱯᱨᱚᱥᱟᱫᱽ ᱴᱩᱰᱩ᱾ ᱪᱮᱫᱟᱜ ᱥᱮ ᱯᱨᱚᱥᱟᱫᱽ ᱤᱧᱟᱹᱜ ᱞᱟᱭᱤᱯᱷ ᱨᱮ ᱚᱱᱠᱟ ᱢᱤᱫᱴᱤᱡ ᱤᱭᱟᱹ ᱵᱮᱱᱟᱣ ᱠᱟᱛᱮ ᱦᱮᱡ ᱮᱱᱟ ᱠᱤ ᱤᱧ ᱦᱚᱸ ᱵᱟᱹᱧ ᱵᱟᱲᱟᱭ ᱞᱮᱜᱼᱟ ᱱᱩᱭ ᱱᱚᱝᱠᱟᱭ ᱠᱟᱹᱢᱤᱭᱟ ᱢᱮᱱᱛᱮ᱾ ᱚᱠᱚᱭ ᱴᱷᱮᱱᱤᱧ ᱞᱟᱹᱭᱟ, ᱚᱠᱚᱭ ᱴᱷᱮᱱ ᱫᱚ ᱵᱟᱝ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱠᱤᱱᱛᱩ ᱤᱧ ᱩᱭᱦᱟᱹᱨᱟ, ᱪᱚᱞᱚ ᱤᱧ ᱨᱮᱱ ᱚᱰᱤᱭᱮᱱᱥ ᱞᱟᱹᱜᱤᱫ ᱛᱮ ᱢᱤᱫᱴᱤᱡ ᱵᱷᱤᱰᱤᱭᱳ ᱟᱠᱷᱨᱤ ᱵᱟᱨ ᱨᱮᱦᱚᱸᱧ ᱵᱮᱱᱟᱣᱟ᱾ ᱞᱟᱹᱭᱫᱟᱭ ᱯᱨᱚᱥᱟᱫᱽ ᱱᱚᱝᱠᱟᱧ ᱠᱟᱱᱟᱭ, ᱦᱟᱱᱠᱟᱧ ᱠᱟᱱᱟᱭ᱾ ᱛᱟᱦᱞᱮ ᱩᱱᱤ ᱦᱚᱸ ᱟᱡ ᱫᱳᱥᱤ ᱵᱟᱝ ᱠᱟᱱᱟᱭ, ᱟᱹᱠᱤᱱᱟᱜ ᱨᱤᱞᱮᱥᱚᱱ ᱛᱟᱞᱟᱨᱮ ᱟᱡ ᱫᱳᱥᱤ ᱵᱟᱝ ᱠᱟᱱᱟᱭ, ᱚᱱᱟᱭ ᱯᱨᱚᱢᱟᱱᱚᱜ ᱞᱟᱹᱜᱤᱫ ᱜᱮ ᱟᱹᱠᱤᱱᱟᱜ ᱡᱟᱦᱟᱸ ᱥᱟᱹᱜᱟᱹᱭ ᱛᱟᱞᱟᱨᱮ ᱥᱤᱠᱨᱮᱴ ᱡᱤᱱᱤᱥ ᱛᱟᱦᱮᱸ ᱠᱟᱱᱟ, ᱚᱱᱟ ᱠᱚ ᱥᱟᱱᱟᱢ ᱠᱤᱪᱷᱩᱭ ᱠᱩᱞ ᱟᱫᱮᱭᱟᱭ ᱦᱟᱲᱟᱢ ᱦᱮᱨᱮᱞ, ᱡᱮ ᱰᱤᱜᱽᱜᱤ ᱢᱟᱱᱰᱤ ᱫᱚ ᱛᱤᱱᱟᱹᱜ ᱠᱷᱟᱨᱟᱯ ᱠᱩᱲᱤ ᱜᱤᱫᱽᱨᱟᱹ ᱠᱟᱱᱟᱭ ᱢᱮᱱᱛᱮ᱾ ᱚᱱᱟ ᱯᱨᱚᱢᱟᱱ ᱩᱫᱩᱜ ᱞᱟᱹᱜᱤᱫ ᱛᱮ ᱯᱨᱚᱥᱟᱫᱽ ᱫᱚᱭ ᱠᱩᱞ ᱟᱫᱮ ᱛᱟᱦᱮᱸᱫ ᱦᱟᱲᱟᱢ ᱦᱮᱨᱮᱞ᱾ ᱯᱨᱚᱥᱟᱫᱟᱜ ᱩᱫᱽᱫᱮᱥᱥᱚ ᱫᱚ ᱛᱟᱦᱮᱸ ᱠᱟᱱᱟ, ᱯᱨᱚᱥᱟᱫᱟᱜ ᱫᱚ ᱠᱳᱱᱳ ᱵᱷᱩᱞ ᱵᱟᱹᱱᱩᱜᱼᱟ, ᱰᱤᱜᱽᱜᱤ ᱢᱟᱱᱰᱤᱭᱟᱜ ᱜᱮ ᱟᱥᱚᱞ ᱨᱮ ᱵᱷᱩᱞ ᱫᱚ, ᱱᱚᱣᱟ ᱜᱮ ᱢᱮᱱ ᱥᱟᱱᱟᱭᱮ ᱠᱟᱱ ᱛᱟᱦᱮᱸᱫ᱾ ᱟᱵᱚ ᱫᱚ ᱱᱚᱣᱟ ᱜᱮᱵᱚᱱ ᱢᱮᱱᱟ, FIR ᱨᱮᱱᱟᱜ ᱞᱟᱹᱠᱛᱤ ᱛᱟᱦᱮᱸ ᱞᱮᱱᱠᱷᱟᱱ ᱫᱚ ᱞᱟᱦᱟ ᱨᱮᱜᱮ FIR ᱞᱟᱹᱠᱛᱤ ᱛᱟᱦᱮᱸ ᱠᱟᱱᱟ᱾ ᱡᱚᱠᱷᱚᱱ ᱟᱢᱮ ᱴᱚᱨᱪᱟᱨ ᱠᱟᱜ ᱢᱮᱭᱟ, ᱱᱟᱦᱟᱪᱟᱨ ᱠᱟᱜ ᱢᱮᱭᱟ, ᱟᱢ ᱪᱮᱛᱟᱱ ᱨᱮ ᱚᱛᱛᱟᱪᱟᱨ ᱠᱟᱫᱟᱭ, ᱡᱟᱦᱟᱸᱭᱮ ᱚᱛᱛᱟᱪᱟᱨ ᱠᱟᱫᱟ ᱩᱱᱤ ᱧᱩᱛᱩᱢ ᱛᱮ FIR ᱞᱟᱹᱠᱛᱤ ᱛᱟᱦᱮᱸ ᱠᱟᱱᱟ᱾ ᱨᱳᱥᱴᱟᱨ ᱜᱤᱫᱽᱨᱟᱹ ᱠᱚᱣᱟᱜ ᱦᱟᱛ ᱨᱮ ᱱᱚᱣᱟ ᱠᱚ ᱡᱤᱱᱤᱥ ᱡᱩᱫᱤ ᱦᱮᱡ ᱞᱮᱱᱠᱷᱟᱱ ᱵᱷᱟᱭᱨᱟᱞᱚᱜ ᱜᱮᱭᱟ᱾ ᱡᱟᱦᱟᱸᱭ ᱨᱳᱥᱴᱟᱨ ᱜᱤᱫᱽᱨᱟᱹ ᱠᱚ ᱠᱟᱱᱟ ᱠᱚ, ᱩᱱᱠᱩ ᱠᱚᱦᱚᱸ ᱱᱚᱣᱟ ᱵᱟᱲᱟᱭ ᱞᱟᱹᱠᱛᱤ ᱢᱮᱱᱟᱜᱼᱟ᱾ ᱡᱟᱦᱟᱸ ᱛᱤᱱᱟᱹᱜ ᱨᱳᱥᱴᱟᱨ ᱪᱮᱱᱮᱞ ᱵᱚᱱ ᱪᱟᱹᱞᱩᱭᱮᱫᱟ, ᱠᱤᱪᱷᱩ ᱠᱤᱪᱷᱩ ᱠᱨᱤᱭᱮᱴ ᱮᱨᱤᱭᱟ ᱢᱮᱱᱟᱜᱼᱟ, ᱡᱟᱦᱟᱸ ᱟᱵᱚᱣᱟᱜ ᱥᱤᱢᱤᱛᱚ ᱡᱟᱭᱜᱟ ᱢᱮᱱᱟᱜᱼᱟ, ᱚᱱᱟ ᱠᱷᱚᱱᱟᱜ ᱫᱚ ᱵᱟᱹᱲᱛᱤ ᱠᱤᱪᱷᱩ ᱫᱚ ᱵᱟᱝ ᱵᱚᱱ ᱞᱟᱹᱭ ᱫᱟᱲᱮᱭᱟᱜᱼᱟ᱾ ᱚᱱᱟ ᱠᱚ ᱢᱮᱱᱴᱮᱱ ᱠᱟᱛᱮᱫ ᱨᱚᱲ ᱦᱩᱭᱩᱜᱼᱟ, ᱚᱱᱠᱟ ᱞᱮᱠᱟ ᱠᱟᱹᱢᱤ ᱦᱩᱭᱩᱜᱼᱟ᱾ ᱱᱚᱰᱮ ᱡᱩᱫᱤ ᱞᱟᱹᱭᱟᱵᱚᱱ ᱡᱮ ᱜᱟᱹᱞᱛᱤ ᱫᱚ ᱡᱟᱦᱟᱸᱭ ᱠᱤᱱ ᱫᱩᱞᱟᱹᱲ ᱥᱟᱹᱜᱟᱹᱭ ᱠᱤᱱ ᱠᱚᱨᱟᱣ ᱠᱟᱫᱟ ᱟᱨ ᱟᱹᱠᱤᱱ ᱜᱮ ᱵᱷᱤᱰᱤᱭᱳ ᱠᱤᱱ ᱟᱯᱞᱳᱰ ᱠᱟᱫᱟ ᱥᱳᱥᱟᱞ ᱢᱤᱰᱤᱭᱟ ᱨᱮ, ᱟᱨ ᱟᱹᱠᱤᱱ ᱜᱮᱠᱤᱱ ᱠᱩᱞ ᱠᱟᱫ ᱠᱚᱣᱟ ᱨᱳᱥᱴᱟᱨ ᱠᱚ, ᱟᱨ ᱨᱳᱥᱴᱟᱨ ᱠᱚᱣᱟᱜ ᱠᱟᱹᱢᱤ ᱫᱚ ᱵᱷᱟᱭᱨᱟᱞ, ᱦᱮᱸ ᱥᱮ ᱵᱟᱝ? ᱫᱤᱥᱚᱢ ᱦᱚᱲ ᱠᱚ ᱩᱫᱩᱜ ᱥᱚᱫᱚᱨ ᱟᱠᱚᱣᱟ᱾ ᱟᱨ ᱨᱳᱥᱴᱟᱨ ᱜᱤᱫᱽᱨᱟᱹ ᱜᱮ ᱡᱩᱫᱤ ᱠᱚ ᱡᱮᱞ ᱠᱚ ᱪᱟᱞᱟᱜᱼᱟ, ᱛᱟᱦᱚᱞᱮ ᱡᱟᱦᱟᱸ ᱛᱤᱱᱟᱹᱜ ᱟᱵᱚᱣᱟᱜ ᱟᱯᱰᱮᱴ ᱠᱷᱚᱵᱚᱨ ᱠᱚᱫᱚ ᱪᱤᱠᱟᱹ ᱛᱮᱵᱚᱱ ᱵᱟᱲᱟᱭ ᱧᱟᱢ ᱫᱟᱲᱮᱭᱟᱜᱼᱟ? ᱡᱟᱦᱟᱸᱭ ᱮᱞᱵᱟᱢ ᱠᱚ ᱠᱚᱨᱟᱣᱟ, ᱩᱱᱠᱩ ᱫᱚ ᱮᱞᱵᱟᱢ ᱨᱮᱱᱟᱜ ᱜᱮ ᱵᱷᱤᱰᱤᱭᱳ ᱠᱚ ᱟᱯᱞᱳᱰᱟ᱾ ᱡᱟᱦᱟᱸᱭ ᱵᱷᱞᱚᱜᱟᱨ ᱠᱟᱱᱟ ᱠᱚ, ᱵᱷᱞᱚᱜᱟᱨ ᱨᱮᱱᱟᱜ, ᱡᱟᱦᱟᱸᱭ ᱠᱚᱢᱮᱰᱤ ᱜᱤᱫᱽᱨᱟᱹ ᱠᱚᱢᱮᱰᱤ ᱨᱮᱱᱟᱜ ᱠᱚ ᱟᱯᱞᱳᱰ ᱫᱟ᱾ ᱠᱤᱱᱛᱩ ᱨᱳᱥᱴᱟᱨ ᱜᱤᱫᱽᱨᱟᱹ ᱫᱚ ᱥᱟᱱᱟᱢ ᱫᱤᱥᱚᱢ ᱨᱮᱱᱟᱜ ᱛᱚᱛᱛᱷᱚ ᱠᱟᱞᱮᱠᱴ ᱠᱟᱛᱮ ᱠᱚ ᱩᱫᱩᱜ ᱥᱚᱫᱚᱨ ᱟᱵᱚᱱ ᱠᱟᱱᱟ ᱥᱟᱱᱟᱢ ᱦᱚᱲ, ᱦᱮᱸ ᱥᱮ ᱵᱟᱝ? ᱢᱤᱫ ᱯᱚᱠᱠᱷᱮ ᱫᱚ ᱱᱟᱯᱟᱭ ᱠᱚ ᱠᱟᱹᱢᱤᱭᱮᱫ ᱛᱟᱵᱚᱱᱟ, ᱥᱟᱱᱟᱢ ᱫᱤᱥᱚᱢ ᱨᱮᱱᱟᱜ ᱛᱚᱛᱛᱷᱚ ᱠᱚᱵᱚᱱ ᱵᱟᱲᱟᱭ ᱫᱟᱲᱮᱭᱟᱜ ᱠᱟᱱᱟ, ᱚᱠᱟᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ᱾ ᱨᱳᱥᱴᱟᱨ ᱠᱚ ᱪᱮᱛᱟᱱ ᱨᱮ ᱱᱩᱱᱟᱹᱜ ᱫᱟᱹᱵᱤ ᱫᱚ ᱮᱢ ᱞᱟᱹᱠᱛᱤ ᱵᱟᱝ ᱠᱟᱱᱟ ᱡᱮ ᱟᱯᱮ ᱜᱮᱯᱮ ᱜᱟᱞᱟᱛ ᱮᱫᱟ, ᱦᱮᱸ ᱥᱮ ᱵᱟᱝ? ᱡᱟᱦᱟᱸ ᱠᱚᱨᱮ ᱵᱟᱹᱲᱤᱡ ᱵᱟᱹᱲᱤᱡ ᱠᱚ ᱨᱚᱲ ᱮᱫᱟ, ᱚᱱᱟ ᱠᱚ ᱵᱚᱨᱚᱱᱪᱚ ᱢᱮᱱ ᱞᱟᱹᱠᱛᱤ ᱠᱟᱱᱟ᱾ ᱟᱨ ᱚᱱᱠᱟ ᱞᱮᱠᱟᱱᱟᱜ ᱡᱟᱦᱟᱸ ᱠᱚᱨᱮ ᱵᱷᱩᱞ ᱢᱮᱱᱟᱜᱼᱟ, ᱚᱱᱟ ᱠᱚ ᱥᱩᱫᱷᱨᱟᱹᱣ ᱨᱮᱱᱟᱜ ᱞᱟᱹᱠᱛᱤ ᱢᱮᱱᱟᱜᱼᱟ᱾ ᱠᱤᱱᱛᱩ ᱩᱱᱠᱩ ᱠᱚᱜᱮ ᱯᱩᱨᱟᱹ ᱫᱟᱭᱤᱛᱛᱚ ᱠᱚ ᱦᱟᱛᱟᱣ ᱠᱟᱫᱟ ᱠᱤ, ᱦᱮᱸ ᱥᱮ ᱵᱟᱝ? ᱛᱟᱦᱚᱞᱮ ᱩᱱᱠᱩ ᱪᱮᱛᱟᱱ ᱨᱮ ᱪᱟᱯ ᱵᱟᱝ ᱮᱢ ᱠᱟᱛᱮᱫ, ᱡᱟᱦᱟᱸᱭ ᱟᱥᱚᱞ ᱫᱳᱥᱤ ᱠᱟᱱᱟᱭ, ᱩᱱᱤ ᱞᱟᱦᱟ ᱥᱩᱫᱷᱨᱟᱹᱣ ᱞᱟᱹᱠᱛᱤ ᱢᱮᱱᱟᱜᱼᱟ᱾ ᱟᱨ ᱡᱟᱦᱟᱸᱭ ᱠᱚ ᱨᱳᱥᱴᱟᱨ ᱠᱚ ᱢᱮᱱᱟᱜ ᱯᱮ ᱛᱟᱵᱚᱱᱟ, ᱥᱟᱱᱟᱢ ᱦᱚᱲ ᱜᱮ ᱥᱚᱛᱚᱨᱠᱚᱜ ᱛᱟᱵᱚᱱ ᱯᱮ᱾ ᱟᱵᱚ ᱠᱚᱦᱚᱸ ᱥᱚᱛᱚᱨᱠᱚ ᱠᱟᱛᱮᱫ ᱵᱷᱤᱰᱤᱭᱳ ᱵᱮᱱᱟᱣ ᱞᱟᱹᱠᱛᱤ ᱢᱮᱱᱟᱜ ᱛᱟᱵᱚᱱᱟ, ᱵᱟᱠᱷᱟᱱ ᱫᱚ ᱱᱤᱡᱮ ᱦᱚᱸ ᱨᱤᱠᱥ ᱨᱮᱵᱚᱱ ᱧᱩᱨᱩ ᱫᱟᱲᱮᱭᱟᱜᱼᱟ, ᱦᱮᱸ ᱥᱮ ᱵᱟᱝ? ᱟᱨ ᱡᱟᱦᱟᱸ ᱡᱤᱱᱤᱥᱴᱟ ᱦᱩᱭᱩᱜ ᱠᱟᱱᱟ, ᱨᱳᱥᱴᱟᱨ ᱜᱤᱫᱽᱨᱟᱹ ᱠᱚᱫᱚ ᱟᱹᱰᱤ ᱜᱮ ᱢᱮᱱᱴᱮᱱ ᱠᱟᱛᱮ ᱪᱟᱞᱟᱣ ᱦᱩᱭᱩᱜ ᱛᱟᱠᱚᱣᱟ᱾ ᱠᱚᱢᱮᱰᱤ ᱥᱮ ᱮᱞᱵᱟᱢ, ᱵᱷᱞᱚᱜᱽ, ᱚᱱᱟ ᱠᱚᱫᱚ ᱩᱱᱟᱹᱜ ᱢᱮᱱᱴᱮᱱ ᱵᱟᱝ ᱞᱟᱜᱟᱣ ᱠᱚᱣᱟ, ᱠᱤᱱᱛᱩ ᱨᱳᱥᱴᱟᱨ ᱜᱤᱫᱽᱨᱟᱹ ᱠᱚᱫᱚ ᱟᱹᱰᱤ ᱜᱮ ᱢᱮᱱᱴᱮᱱ ᱠᱟᱛᱮ ᱠᱚ ᱪᱟᱞᱟᱣᱟ᱾ ᱡᱟᱦᱟᱸ ᱠᱚᱨᱮ ᱥᱟᱶᱛᱟ ᱥᱚᱢᱟᱡᱽ ᱵᱟᱹᱲᱤᱡᱚᱜ ᱠᱟᱱ ᱞᱮᱠᱟᱱᱟᱜ ᱠᱟᱛᱷᱟ ᱠᱚ ᱢᱮᱱ ᱮᱫᱟ ᱥᱮ ᱯᱨᱚᱪᱟᱨ ᱮᱫᱟ, ᱡᱟᱦᱟᱸ ᱠᱚᱛᱮ ᱥᱚᱢᱟᱡᱽ ᱵᱟᱹᱲᱤᱡᱚᱜ ᱠᱟᱱᱟ, ᱚᱱᱠᱟ ᱞᱮᱠᱟᱱᱟᱜ ᱡᱟᱭᱜᱟ ᱨᱮ ᱨᱳᱥᱴᱟᱨ ᱠᱚᱠᱚ ᱯᱨᱚᱛᱤᱵᱟᱫ ᱮᱫᱟ᱾ ᱟᱹᱰᱤᱜᱟᱱ ᱡᱟᱭᱜᱟ ᱨᱮᱜᱮ ᱱᱟᱯᱟᱭ ᱠᱚ ᱠᱟᱹᱢᱤᱭᱮᱫ ᱛᱟᱵᱚᱱᱟ ᱡᱩᱫᱤ ᱵᱚᱱ ᱧᱮᱞᱟ ᱨᱳᱥᱴᱟᱨ ᱠᱚᱫᱚ᱾ ᱦᱮᱸ, ᱥᱩᱫᱷᱩ ᱨᱳᱥᱴᱟᱨ ᱠᱚᱫᱚ ᱵᱟᱝᱵᱚᱱ ᱫᱳᱥ ᱠᱚᱢᱟ, ᱦᱮᱸ ᱥᱮ ᱵᱟᱝ? ᱨᱳᱥᱴᱟᱨ ᱠᱚ ᱚᱠᱟ ᱠᱚᱨᱮ ᱠᱚ ᱜᱟᱹᱞᱛᱤᱭᱮᱫᱟ, ᱚᱱᱟ ᱠᱚᱦᱚᱸ ᱥᱩᱫᱷᱨᱟᱹᱣ ᱨᱮᱱᱟᱜ ᱞᱟᱹᱠᱛᱤ ᱢᱮᱱᱟᱜᱼᱟ, ᱦᱮᱸ ᱥᱮ? ᱟᱨ ᱨᱳᱥᱴᱟᱨ ᱜᱤᱫᱽᱨᱟᱹ ᱫᱚ ᱡᱟᱦᱟᱸᱭ ᱦᱚᱲ ᱜᱮ ᱵᱷᱤᱰᱤᱭᱳ ᱠᱚ ᱠᱩᱞ ᱟᱠᱚᱣᱟ ᱥᱮ ᱠᱚᱢᱮᱱᱴ ᱟᱠᱚᱣᱟ ᱥᱮ ᱵᱟᱠᱷᱟᱱ ᱥᱳᱥᱟᱞ ᱢᱤᱰᱤᱭᱟ ᱨᱮ ᱟᱲᱟᱜ ᱛᱟᱦᱮᱱᱟ, ᱚᱱᱟ ᱯᱚᱨ ᱠᱷᱚᱱ ᱜᱮ ᱩᱱᱠᱩ ᱠᱚ ᱵᱮᱱᱟᱣᱟ, ᱚᱱᱟ ᱠᱚ ᱨᱮᱭᱟᱜ ᱨᱤᱭᱮᱠᱥᱮᱱ ᱠᱚ ᱮᱢᱟ, ᱥᱮ ᱚᱱᱟ ᱨᱮᱱᱟᱜ ᱥᱟᱹᱨᱤᱭᱟᱜ ᱚᱠᱟ ᱠᱟᱱᱟ, ᱮᱲᱮᱭᱟᱜ ᱚᱠᱟ ᱠᱟᱱᱟ, ᱚᱱᱟ ᱮᱠᱥᱯᱞᱮᱱ ᱠᱟᱛᱮ ᱠᱚ ᱩᱫᱩᱜ ᱟᱵᱚᱱᱟ, ᱦᱮᱸ ᱥᱮ ᱵᱟᱝ? ᱛᱟᱦᱞᱮ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱪᱚᱞᱚ ᱥᱟᱱᱟᱢ ᱠᱚ ᱥᱟᱨ ᱡᱚᱦᱟᱨ᱾